ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ ᱢᱩᱨᱢᱩ᱾ ᱟᱨ ᱛᱮᱦᱮᱧ ᱫᱚ ᱢᱟᱱᱮ ᱛᱮ ᱤᱧ ᱥᱟᱱᱛᱤᱱᱤᱠᱮᱛᱚᱱᱤᱧ ᱥᱮᱴᱮᱨ ᱟᱠᱟᱱᱟ᱾ ᱟᱨ ᱛᱮᱦᱮᱧ ᱦᱳᱥᱴᱮᱞ ᱤᱧ ᱵᱚᱞᱚᱱᱟ, ᱛᱚ ᱚᱱᱟ ᱪᱤᱠᱟᱹ ᱱᱚᱰᱮ PM ᱠᱷᱚᱱ ᱥᱟᱭᱤᱱ ᱦᱟᱛᱟᱣ ᱦᱩᱭᱱᱟ, ᱵᱟᱝᱠᱷᱟᱱ ᱵᱟᱠᱚ ᱵᱚᱞᱚ ᱦᱚᱪᱚᱣᱟᱜᱼᱟ᱾ ᱦᱮᱞᱛᱷ ᱠᱚ ᱪᱮᱠᱟᱯ ᱠᱮᱫ ᱞᱮᱭᱟ᱾ ᱛᱚ ᱪᱚᱞᱚ ᱛᱚᱵᱮ ᱦᱳᱥᱴᱮᱞ ᱥᱮᱱ ᱪᱟᱞᱟᱣ ᱦᱩᱭ ᱞᱮᱱ ᱜᱮ, ᱫᱮᱠᱷᱟᱣ ᱟᱯᱮᱧ ᱟᱨ ᱟᱞᱮᱭᱟᱜ ᱠᱮᱢᱯᱟᱥ᱾ ᱛᱚ ᱪᱚᱞᱚ ᱛᱚᱵᱮ᱾ ᱱᱚᱣᱟ ᱱᱟᱭ ᱛᱟᱞᱮ PM, ᱱᱚᱣᱟ ᱫᱚ ᱟᱵᱚᱣᱟᱜ ᱥᱟᱱᱛᱤᱱᱤᱠᱮᱛᱚᱱ ᱠᱟᱱ ᱜᱮᱭᱟ ᱥᱮ? Pearson Memorial Hospital. ᱪᱚᱞᱚ ᱛᱚᱵᱮ᱾ ᱟᱨ ᱚᱱᱮ ᱫᱮᱠᱷᱟᱣ ᱟᱯᱮ ᱚᱱᱛᱮ ᱨᱮ, ᱚᱱᱟ ᱡᱟᱦᱟᱸ ᱪᱮᱫ ᱠᱚ ᱢᱮᱛᱟᱜᱼᱟ, ᱡᱟᱞᱤ ᱜᱮ, ᱪᱮᱫ ᱠᱚ ᱢᱮᱛᱟᱜᱼᱟ, ᱪᱮᱫ ᱠᱚ ᱢᱮᱛᱟᱜᱼᱟ ᱱᱚᱣᱟ ᱨᱮ? ᱦᱮᱸ, ᱚᱱᱛᱮ ᱠᱷᱚᱱ ᱫᱚ ᱟᱞᱮᱭᱟᱜ ᱠᱮᱢᱯᱟᱥ ᱟᱨ ᱱᱚᱣᱟ ᱦᱚᱨ ᱫᱷᱟᱨᱮ ᱠᱷᱚᱱ ᱱᱚᱛᱮ ᱯᱤᱭᱟᱨᱥᱚᱱ ᱢᱮᱢᱳᱨᱤᱭᱟᱞ ᱦᱚᱥᱯᱤᱴᱟᱞ, ᱵᱟᱝ ᱥᱟᱺᱜᱤᱧᱟ ᱵᱮᱥᱤ ᱫᱚ᱾ ᱱᱚᱣᱟ ᱥᱟᱱᱛᱤᱱᱤᱠᱮᱛᱚᱱ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱞᱟᱹᱜᱤᱫ ᱫᱚ ᱱᱚᱰᱮ ᱥᱩᱵᱤᱫᱷᱟ ᱜᱮᱭᱟ᱾ ᱟᱨ ᱚᱱᱟ ᱥᱟᱶᱛᱮ ᱵᱤᱥᱥᱚ ᱵᱷᱟᱨᱚᱛᱤ ᱨᱮᱱ ᱥᱴᱟᱯ, ᱥᱴᱩᱰᱮᱱᱴᱥ ᱠᱚ ᱞᱟᱹᱜᱤᱫ ID ᱯᱟᱥ ᱠᱟᱛᱮ ᱯᱷᱨᱤ ᱴᱨᱤᱴᱢᱮᱱᱴ ᱦᱩᱭᱩᱜ ᱜᱮᱭᱟ ᱱᱚᱰᱮ᱾ ᱦᱳᱭ, ᱚᱱᱟᱜᱮ᱾ ᱟᱨ ᱱᱩᱭ ᱛᱚᱨᱟ ᱤᱧ ᱜᱟᱛᱮ ᱥᱩᱯᱤ᱾ ᱦᱮᱸ? ᱛᱤᱱᱟᱹᱜ ᱫᱤᱱ ᱯᱚᱨᱮ ᱞᱮ ᱧᱟᱯᱟᱢ ᱟᱠᱟᱱᱟ, ᱛᱚ ᱠᱷᱩᱵ ᱥᱟᱨᱟ ᱮᱱᱡᱚᱭ ᱦᱩᱭᱩᱜᱼᱟ, ᱫᱚᱢᱮ ᱥᱟᱨᱟ ᱨᱟᱹᱥᱠᱟᱹᱭᱟᱞᱮ᱾ ᱦᱟᱱᱛᱮ ᱫᱚ ᱨᱚᱛᱚᱱᱯᱚᱞᱞᱤ ᱟᱨ ᱱᱚᱛᱮ ᱛᱚᱨᱟ ᱟᱞᱮᱭᱟᱜ ᱤᱭᱩᱱᱤᱵᱷᱟᱨᱥᱤᱴᱤ ᱠᱮᱢᱯᱟᱥ ᱠᱟᱱᱟ ᱱᱚᱣᱟ ᱫᱚ᱾ ᱵᱷᱤᱛᱨᱤ ᱨᱮ ᱦᱩᱰᱤᱧ ᱜᱤᱫᱽᱨᱟᱹ ᱠᱚᱣᱟᱜ ᱥᱠᱩᱞ ᱦᱚᱸ ᱢᱮᱱᱟᱜ ᱟᱠᱟᱫᱼᱟ᱾ ᱟᱨ ᱱᱚᱜᱼᱚᱭ ᱛᱚᱨᱟ ᱵᱳᱨᱰ ᱯᱮ ᱧᱮᱞ ᱧᱟᱢ ᱮᱫᱟ ᱥᱮ ᱵᱟᱝᱟ? ᱦᱟᱱᱛᱮ ᱫᱚ ᱯᱨᱟᱱᱛᱤᱠ ᱨᱮᱞᱣᱮ ᱥᱴᱮᱥᱚᱱ ᱪᱟᱞᱟᱣ ᱠᱟᱱᱟ, ᱟᱨ ᱱᱟᱛᱮ ᱫᱚ ᱵᱳᱞᱯᱩᱨ ᱨᱮᱞᱣᱮ ᱥᱴᱮᱥᱚᱱ᱾ ᱢᱚᱱᱮ ᱦᱩᱭᱱᱟ ᱱᱚᱰᱮ ᱠᱟᱹᱴᱤᱡ ᱰᱟᱵ ᱫᱟᱜ ᱧᱩ ᱦᱩᱭᱩᱜᱼᱟ᱾ ᱰᱟᱵ ᱫᱟᱜ ᱫᱚ ᱢᱟᱱᱮ, ᱰᱟᱵ ᱫᱟᱜ ᱞᱤᱧ ᱧᱩᱭᱟ, ᱢᱟᱱᱮ ᱯᱚᱭᱰᱚ ᱯᱟᱱᱤ, ᱯᱚᱭᱰᱚ ᱯᱟᱱᱤ ᱰᱟᱵ ᱫᱟᱜ᱾ ᱫᱟᱜ ᱢᱮᱱᱟᱜᱼᱟ ᱥᱮ? ᱪᱮᱫ ᱠᱚ ᱫᱟᱢ ᱠᱟᱫᱟ ᱱᱚᱰᱮ? 40 ᱴᱟᱠᱟ ᱱᱟ 50 ᱴᱟᱠᱟ? ᱚᱠᱚᱭ ᱧᱩ ᱞᱮᱜᱮ ᱞᱤᱧ᱾ ᱥᱮᱛᱟᱜ ᱠᱷᱚᱱ ᱪᱮᱫ ᱜᱮ ᱵᱟᱹᱧ ᱡᱚᱢ ᱠᱟᱫᱟ, ᱚᱱᱟᱛᱮ ᱱᱚᱣᱟ ᱞᱮ ᱧᱩ ᱦᱚᱪᱚᱭᱮ ᱠᱟᱱᱟ᱾ ᱟᱨ ᱱᱚᱰᱮ ᱛᱚᱨᱟ ᱥᱟᱱᱛᱤᱱᱤᱠᱮᱛᱚᱱ ᱨᱮᱱᱟᱜ ᱯᱳᱥᱴ ᱚᱯᱷᱤᱥ᱾ ᱧᱮᱞ ᱯᱮ, ᱟᱞᱮ ᱥᱟᱱᱛᱤᱱᱤᱠᱮᱛᱚᱱ ᱛᱤᱱᱟᱹᱜ ᱦᱟᱹᱨᱭᱟᱹᱲ ᱜᱮ ᱧᱮᱞᱚᱜ ᱠᱟᱱ ᱛᱟᱞᱮᱭᱟ᱾ ᱪᱮᱫ ᱞᱤᱧ ᱢᱚᱡᱽ ᱠᱟᱱᱟ᱾ ᱟᱨ ᱱᱚᱜᱼᱚ ᱱᱚᱣᱟ ᱧᱮᱞ ᱛᱤᱧ ᱯᱮ, ᱱᱚᱣᱟ ᱡᱩᱛᱟᱹ᱾ ᱱᱚᱣᱟ ᱳᱠᱮ ᱛᱟᱦᱮᱸ ᱠᱟᱱᱟ, ᱱᱚᱣᱟ ᱫᱚ ᱵᱟᱹᱱᱩᱜᱼᱟ᱾ ᱦᱚᱞᱟ ᱩᱱᱤ ᱴᱳᱴᱳ ᱵᱟᱞᱟ, ᱳᱠᱮ ᱵᱟᱝ᱾ ᱦᱚᱞᱟ ᱩᱱᱤ ᱴᱳᱴᱳ ᱵᱟᱞᱟ ᱤᱭᱟᱹ ᱠᱮᱫ ᱛᱤᱧᱟᱹ, ᱪᱷᱟᱲᱟᱣ ᱠᱮᱫ ᱛᱤᱧᱟᱹ᱾ ᱵᱟᱹᱧ ᱧᱟᱢ ᱮᱫᱟ᱾ ᱵᱟᱨ ᱫᱷᱟᱣ, ᱵᱟᱨ ᱡᱚᱠᱷᱚᱱ ᱚᱱᱟ ᱦᱚᱨ ᱛᱤᱧ ᱦᱮᱡ ᱥᱮᱱ ᱮᱱᱟ, ᱮᱱᱛᱮ ᱨᱮᱦᱚᱸ ᱵᱟᱹᱧ ᱧᱟᱢ ᱮᱫᱟ᱾ ᱱᱚᱣᱟ ᱛᱚᱨᱟ ᱥᱚᱛᱤ ᱫᱚ ᱚᱱᱟ ᱵᱮᱜᱽ ᱮ ᱟᱹᱜᱩ ᱠᱟᱜᱼᱟ, ᱟᱨ ᱤᱧᱟᱹᱜ ᱵᱮᱜᱽ ᱫᱚ ᱢᱮᱥ ᱨᱮᱜᱮ ᱢᱮᱱᱟᱜᱼᱟ᱾ ᱛᱚ ᱪᱟᱞᱟᱣ ᱦᱩᱭ ᱞᱮᱱ ᱜᱮ ᱢᱮᱰᱟᱢ᱾ ᱡᱚᱛᱚ ᱦᱚᱲ ᱠᱚ ᱠᱩᱞᱤ ᱞᱮ, ᱯᱷᱳᱴᱳ লাগবে, ᱯᱷᱳᱴᱳ লাগবে, আমাদেরকে লাগবে না। ᱦᱮᱸ, ᱦᱤᱲᱤᱧ ᱠᱟᱹᱫᱟᱹᱧ ᱵᱟᱝᱞᱟ ᱨᱚᱲ᱾ ᱡᱚᱛᱚ ᱠᱚ ᱠᱩᱞᱤ ᱞᱮ ᱠᱟᱱᱟ ᱠᱚ ᱡᱮ ᱴᱳᱴᱳ লাগবে, ᱴᱳᱴᱳ লাগবে, ᱵᱟᱠᱤ ᱟᱞᱮ ᱫᱚ, ᱟᱹᱞᱤᱧ ᱫᱚ ᱫᱚᱨᱠᱟᱨ ᱵᱟᱹᱱᱩᱜᱼᱟ, ᱪᱮᱫᱟᱜ ᱥᱮ ᱱᱚᱜᱼᱚᱭ ᱛᱟᱞᱮ ᱛᱚ ᱠᱮᱢᱯᱟᱥ᱾ ᱟᱨ ᱠᱟᱹᱴᱤᱡ ᱟᱨ ᱪᱟᱞᱟᱣ ᱞᱮᱱᱠᱷᱟᱱ ᱜᱮᱛᱚ᱾ ᱟᱨ ᱱᱚᱜᱼᱚᱭ ᱛᱚᱨᱟ ᱩᱯᱟᱥᱚᱱᱟ ᱜᱨᱚᱦᱚ ᱧᱮᱞᱚᱜ ᱠᱟᱱᱟ ᱥᱮ ᱵᱟᱝᱟ, ᱡᱟᱦᱟᱸ ᱫᱚ ᱠᱟᱸᱪ ᱚᱲᱟᱜ ᱠᱚ ᱢᱮᱛᱟᱜᱼᱟ ᱱᱚᱰᱮᱱᱟᱜ᱾ ᱟᱨ ᱴᱩᱨᱤᱥᱴ ᱠᱚᱠᱚ ᱦᱤᱡᱩᱜ ᱜᱮᱭᱟ᱾ ᱡᱟᱭᱜᱟ ᱠᱟᱱ ᱛᱟᱞᱮᱭᱟ, ᱟᱞᱮᱭᱟᱜ ᱥᱟᱱᱛᱤᱱᱤᱠᱮᱛᱚᱱ ᱴᱩᱨᱤᱥᱴ ᱡᱟᱭᱜᱟ ᱠᱟᱱ ᱛᱟᱞᱮᱭᱟ᱾ ᱢᱮᱱᱠᱷᱟᱱ ᱱᱤᱭᱟᱹ ᱵᱟᱨᱥᱤᱧ ᱵᱟᱠᱚ ᱦᱤᱡᱩᱜ ᱠᱟᱱᱟ, ᱪᱮᱫᱟᱜ ᱥᱮ ᱞᱚᱠᱰᱟᱣᱩᱱ ᱠᱷᱟᱹᱛᱤᱨ ᱡᱚᱛᱚ ᱵᱚᱱᱫᱚ, ᱵᱷᱤᱛᱨᱤ ᱵᱟᱝ ᱠᱚ ᱵᱚᱞᱚ ᱦᱚᱪᱚᱣᱟᱜ ᱠᱟᱱᱟ᱾ ᱛᱚ ᱦᱮᱡ ᱠᱟᱛᱮ ᱠᱳᱱᱳ ᱯᱷᱟᱭᱫᱟ ᱜᱮ ᱵᱟᱹᱱᱩᱜᱼᱟ ᱱᱚᱰᱮ᱾ ᱛᱚ ᱟᱞᱮ ᱫᱚ ᱵᱚᱞᱚ ᱫᱟᱲᱮᱭᱟᱜᱼᱟᱞᱮ, ᱪᱮᱫᱟᱜ ᱥᱮ ᱟᱞᱮ ᱫᱚ ᱟᱭᱰᱤ ᱠᱚ ᱢᱮᱱᱟᱜ ᱛᱟᱞᱮᱭᱟ᱾ ᱛᱚ ᱚᱱᱠᱟ ᱜᱮ᱾ ᱟᱨ ᱡᱩᱫᱤ ᱡᱟᱦᱟᱸᱭ ᱠᱚ ᱴᱩᱨᱤᱥᱴ ᱠᱚ ᱦᱤᱡᱩᱜᱼᱟ, ᱱᱚᱜᱼᱚ ᱱᱚᱝᱠᱟ ᱵᱟᱦᱨᱮ ᱠᱷᱚᱱ ᱯᱷᱳᱴᱳ ᱛᱩᱞᱟᱹᱣ ᱠᱟᱛᱮ ᱠᱚ ᱪᱟᱞᱟᱜᱼᱟ, ᱟᱨ ᱵᱷᱤᱛᱨᱤ ᱵᱟᱝ ᱠᱚ ᱵᱚᱞᱚ ᱦᱚᱪᱚᱣᱟᱜᱼᱟ᱾ ᱱᱚᱰᱮ ᱦᱩᱭᱩᱜ ᱠᱟᱱ ᱛᱟᱦᱮᱱᱟ ᱥᱮ? ᱟᱨ ᱱᱚᱜᱼᱚᱭ ᱛᱚ ᱚᱱᱮ ᱢᱟᱴᱷ ᱯᱮ ᱧᱮᱞ ᱧᱟᱢ ᱮᱫᱟ, ᱱᱚᱰᱮ ᱜᱮ ᱢᱟᱲᱟᱝ ᱯᱳᱥ ᱢᱮᱞᱟ ᱦᱩᱭᱩᱜ ᱠᱟᱱ ᱛᱟᱦᱮᱸᱫ, ᱱᱤᱛᱚᱜ ᱫᱚ ᱚᱱᱟ ᱫᱚ ᱩᱪᱟᱹᱲ ᱟᱠᱟᱱᱟ ᱟᱨ ᱢᱤᱫᱴᱮᱡ ᱡᱟᱭᱜᱟ ᱨᱮ ᱢᱮᱞᱟ ᱢᱟᱴᱷ ᱨᱮ ᱦᱩᱭᱩᱜ ᱠᱟᱱᱟ᱾ ᱯᱚᱨᱮ ᱫᱤᱱ ᱫᱮᱠᱷᱟᱣ ᱟᱯᱮᱭᱟ᱾ ᱟᱨ ᱱᱚᱣᱟ ᱫᱚ ᱪᱮᱫ ᱠᱚ ᱢᱮᱛᱟᱜᱼᱟ? ᱱᱚᱣᱟ ᱫᱚ ᱨᱚᱵᱤᱱᱫᱨᱚ ᱵᱷᱚᱵᱚᱱ ᱠᱟᱱᱟ᱾ ᱱᱚᱰᱮ ᱫᱚ ᱵᱷᱤᱛᱨᱤ ᱫᱚ ᱢᱤᱭᱩᱡᱤᱭᱟᱢ ᱞᱮᱠᱟ ᱢᱮᱱᱟᱜᱼᱟ᱾ ᱟᱨ ᱱᱚᱛᱮ ᱨᱮ ᱪᱷᱟᱹᱛᱤᱢᱛᱚᱞᱟ, ᱚᱱᱟ ᱫᱚ ᱯᱷᱳᱨᱛᱷ ᱜᱮᱴ ᱠᱟᱱᱟ᱾ ᱪᱚᱞᱚ, ᱵᱚᱞᱚᱱ ᱞᱮᱱ ᱜᱮ᱾ ᱳᱦᱳ, ᱛᱤᱱᱟᱹᱜ ᱥᱟᱨᱟ, ᱱᱚᱣᱟ ᱜᱮᱴ ᱛᱮᱜᱮᱧ ᱚᱰᱚᱠ ᱞᱮᱱᱟ᱾ ᱡᱚᱠᱷᱚᱱ, ᱛᱤᱱᱟᱹᱜ, 16 ᱢᱟᱨᱪ ᱨᱮᱵᱚᱱ ᱚᱰᱚᱠ ᱪᱟᱞᱟᱣ ᱞᱮᱱᱟ ᱥᱮ? 15 ᱢᱟᱨᱪ 2020, ᱱᱚᱣᱟ ᱜᱮᱴ ᱛᱮᱜᱮᱧ ᱚᱰᱚᱠ ᱞᱮᱱ ᱛᱟᱦᱮᱸᱫ, ᱱᱚᱣᱟ ᱜᱮᱴ ᱛᱮᱜᱮ ᱛᱮᱦᱮᱧ ᱵᱚᱞᱚᱭᱮᱱᱟ᱾ ᱟᱨ ᱱᱚᱜᱼᱚᱭ ᱛᱟᱨᱟ ᱪᱷᱟᱹᱛᱤᱢᱛᱚᱞᱟ᱾ ᱱᱚᱣᱟ ᱫᱚ ᱪᱷᱟᱹᱛᱤᱢᱛᱚᱞᱟ ᱠᱟᱱᱟ᱾ ᱟᱨ ᱱᱚᱰᱮ ᱯᱩᱨᱟᱹ ᱥᱟᱨᱡᱚᱢ ᱫᱟᱨᱮ ᱛᱮ ᱯᱩᱨᱟᱹ ᱮᱥᱮᱫ ᱢᱮᱱᱟᱜᱼᱟ, ᱚᱱᱟ ᱵᱷᱤᱛᱨᱤ ᱨᱮ᱾ ᱟᱨ ᱵᱟᱰᱟᱭ ᱢᱮᱱᱟᱜᱼᱟ ᱠᱤ ᱡᱟᱦᱟᱸᱭ ᱨᱚᱵᱤᱱᱫᱨᱚᱱᱟᱛᱷ ᱴᱟᱜᱳᱨ ᱟᱡ ᱵᱟᱵᱟ ᱫᱮᱵᱮᱱᱫᱨᱚᱱᱟᱛᱷ ᱴᱟᱜᱳᱨ ᱱᱚᱰᱮ ᱟᱡ ᱫᱩᱲᱩᱵ ᱠᱟᱛᱮ ᱱᱚᱰᱮ ᱫᱷᱮᱭᱟᱱᱮᱫ ᱛᱟᱦᱮᱱᱟᱭ, ᱢᱮᱰᱤᱴᱮᱥᱚᱱᱮᱫ ᱛᱟᱦᱮᱱᱟᱭ᱾ ᱛᱚ ᱚᱱᱟᱛᱮ ᱚᱱᱟ ᱡᱟᱭᱜᱟ ᱫᱚ ᱢᱟᱱᱮ ᱟᱹᱰᱤ, ᱚᱸᱰᱮ ᱪᱟᱞᱟᱣ ᱞᱮᱱᱠᱷᱟᱱ ᱟᱹᱰᱤ ᱥᱟᱱᱛᱤ ᱜᱮ ᱵᱩᱡᱷᱟᱹᱜᱼᱟ, ᱟᱹᱰᱤ ᱨᱤᱞᱟᱠᱥ ᱜᱮ ᱯᱷᱤᱞ, ᱢᱟᱱᱮ ᱢᱤᱫᱴᱮᱱ ᱟᱞᱟᱫᱟ ᱨᱚᱠᱚᱢ ᱢᱤᱫᱴᱮᱱ ᱯᱷᱤᱞ ᱦᱤᱡᱩᱜᱼᱟ᱾ ᱛᱚ ᱚᱱᱟᱛᱮ ᱱᱚᱣᱟ ᱡᱟᱭᱜᱟ ᱧᱩᱛᱩᱢ ᱫᱚ ᱪᱷᱟᱹᱛᱤᱢᱛᱚᱞᱟ ᱠᱟᱱᱟ᱾ ᱟᱨ ᱟᱹᱰᱤ ᱱᱟᱯᱟᱭ ᱧᱮᱞ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱜᱚᱴᱟ ᱜᱮ ᱥᱟᱨᱡᱚᱢ ᱫᱟᱨᱮ ᱢᱮᱱᱟᱜᱼᱟ ᱟᱨ ᱟᱹᱰᱤ ᱦᱟᱹᱨᱭᱟᱹᱲ ᱜᱮ ᱧᱮᱞᱚᱜ ᱠᱟᱱᱟ᱾ ᱛᱚ ᱱᱚᱣᱟ ᱜᱮ᱾ ᱱᱚᱜᱼᱚᱭ ᱛᱚᱨᱟ ᱦᱩᱰᱤᱧ ᱦᱩᱰᱤᱧ ᱜᱤᱫᱽᱨᱟᱹ ᱠᱚᱣᱟᱜ, ᱜᱟᱨᱞᱥ ᱜᱤᱫᱽᱨᱟᱹ ᱠᱚᱣᱟᱜ ᱤᱭᱟᱹ ᱠᱟᱱᱟ, ᱦᱳᱥᱴᱮᱞ ᱠᱟᱱ ᱛᱟᱠᱚ, ᱠᱩᱲᱤ ᱜᱤᱫᱽᱨᱟᱹ ᱠᱚᱣᱟᱜ ᱦᱳᱥᱴᱮᱞ᱾ ᱟᱨ ᱱᱚᱜᱼᱚᱭ ᱛᱚᱨᱟ ᱟᱢᱨᱟᱠᱩᱧᱡᱚ, ᱟᱢᱨᱟᱠᱩᱧᱡᱚ ᱥᱮ? ᱦᱮᱸ, ᱟᱨ ᱚᱸᱰᱮ ᱵᱷᱤᱛᱨᱤ ᱵᱷᱤᱛᱨᱤ ᱨᱮ ᱠᱞᱟᱥᱨᱩᱢ ᱞᱮᱠᱟ, ᱢᱟᱱᱮ ᱠᱞᱟᱥᱨᱩᱢ ᱞᱮᱠᱟ, ᱢᱟᱱᱮ ᱫᱚ ᱪᱮᱫ ᱤᱧ ᱢᱮᱱᱟ, ᱜᱤᱫᱽᱨᱟᱹ ᱚᱸᱰᱮ ᱠᱚ ᱯᱟᱲᱦᱟᱜ, ᱫᱟᱨᱮ ᱵᱩᱴᱟᱹ ᱨᱮᱠᱚ ᱯᱟᱲᱦᱟᱜᱼᱟ, ᱚᱱᱠᱟ ᱠᱚ ᱵᱮᱱᱟᱣ ᱠᱟᱫᱟ᱾ ᱟᱨ ᱵᱳᱰᱚ ᱞᱮᱠᱟ ᱠᱚ ᱮᱢ ᱠᱟᱫᱟ᱾ ᱟᱨ ᱡᱟᱦᱟᱸ ᱨᱮ ᱢᱟᱪᱮᱫ ᱮ ᱫᱩᱲᱩᱵᱼᱟ, ᱩᱱᱤ ᱞᱮᱠᱟ ᱢᱤᱫᱴᱮᱱ ᱯᱤᱸᱰᱟᱹ ᱠᱚ ᱵᱮᱱᱟᱣ ᱠᱟᱫᱮᱭᱟ᱾ ᱟᱨ ᱚᱸᱰᱮ ᱞᱟᱛᱟᱨ ᱨᱮ ᱜᱤᱫᱽᱨᱟᱹ ᱠᱚ ᱫᱩᱲᱩᱵ ᱠᱟᱛᱮ ᱯᱟᱲᱦᱟᱣ ᱠᱚᱣᱟ ᱠᱚ ᱟᱢᱨᱟᱠᱩᱧᱡᱚ ᱨᱮ᱾ ᱛᱚ ᱚᱱᱟ ᱫᱚ ᱦᱩᱰᱤᱧ ᱠᱩᱲᱤ ᱜᱤᱫᱽᱨᱟᱹ ᱠᱚ ᱦᱳᱥᱴᱮᱞ ᱠᱟᱱᱟ, ᱦᱩᱰᱤᱧ ᱦᱩᱰᱤᱧ ᱠᱩᱲᱤ ᱜᱤᱫᱽᱨᱟᱹ ᱠᱚ ᱦᱳᱥᱴᱮᱞ᱾ ᱚᱱᱟ ᱫᱚ ᱠᱚᱱᱴᱨᱳᱞ ᱨᱩᱢ, ᱢᱟᱱᱮ ᱱᱚᱣᱟ ᱠᱮᱢᱯᱟᱥ ᱨᱮᱱᱟᱜ ᱠᱚᱱᱴᱨᱳᱞ ᱨᱩᱢ᱾ ᱟᱨ ᱱᱚᱣᱟ ᱛᱟᱦᱞᱮ ᱠᱮᱱᱴᱤᱱ ᱫᱚ, ᱚᱱᱟ ᱫᱚ ᱯᱟᱪᱷᱞᱟ ᱯᱟᱥᱴᱟ ᱠᱟᱱᱟ᱾ ᱟᱨ ᱱᱚᱣᱟ ᱫᱚ ᱯᱟᱴᱷᱚ ᱵᱷᱚᱵᱚᱱ ᱚᱯᱷᱤᱥ ᱠᱟᱱᱟ᱾ ᱯᱟᱴᱷᱚ ᱵᱷᱚᱵᱚᱱ ᱫᱚ ᱦᱩᱭᱩᱜ ᱠᱟᱱᱟ ᱡᱟᱦᱟᱸᱭ ᱦᱩᱰᱤᱧ ᱦᱩᱰᱤᱧ ᱜᱤᱫᱽᱨᱟᱹ ᱠᱚ ᱢᱟᱱᱮ ᱚᱯᱷᱤᱥ ᱠᱟᱱ ᱛᱟᱠᱚᱣᱟ᱾ ᱟᱠᱚ ᱮᱰᱢᱤᱥᱚᱱ ᱠᱚ ᱱᱚᱰᱮ ᱜᱮ ᱦᱩᱭᱩᱜ ᱛᱟᱠᱚᱣᱟ᱾ ᱟᱨ ᱚᱱᱟ ᱫᱚ ᱜᱳ ᱯᱨᱟᱝᱜᱚᱱ ᱠᱟᱱᱟ᱾ ᱟᱱᱚᱱᱫᱚ ᱢᱮᱞᱟ ᱦᱩᱭᱩᱜᱼᱟ ᱡᱚᱛᱚ ᱰᱤᱯᱟᱨᱴᱢᱮᱱᱴ ᱨᱮ᱾ ᱟᱨ ᱡᱚᱛᱚ ᱚᱸᱰᱮ ᱟᱠᱚ ᱟᱠᱚᱣᱟᱜ ᱦᱟᱛᱮᱨ ᱠᱟᱡᱽ ᱠᱚ ᱟᱹᱜᱩ ᱫᱟᱲᱮᱭᱟᱜᱼᱟ᱾ ᱚᱱᱟ ᱠᱚ ᱢᱮᱛᱟᱜᱼᱟ᱾ ᱟᱨ ᱚᱱᱟ ᱫᱚ ᱪᱳᱭᱛᱤ ᱠᱟᱱᱟ᱾ ᱢᱟᱱᱮ ᱱᱚᱣᱟ ᱯᱩᱨᱟᱹ ᱮᱱᱴᱟᱨ, ᱱᱚᱣᱟ ᱫᱚ ᱯᱩᱨᱟᱹ ᱪᱳᱭᱛᱤ ᱠᱟᱱᱟ, ᱚᱱᱟ ᱫᱚ ᱪᱮᱫ ᱚᱲᱟᱜ ᱠᱟᱱᱟ? ᱦᱮᱸ, ᱦᱟᱥᱟ ᱛᱮᱠᱚ ᱵᱮᱱᱟᱣ ᱠᱟᱫᱟ, ᱯᱟᱹᱦᱤᱞ ᱠᱷᱚᱱ ᱜᱮ ᱱᱚᱝᱠᱟ ᱜᱮ ᱢᱮᱱᱟᱜᱼᱟ᱾ ᱡᱟᱥᱴ ᱱᱟᱥᱮ ᱱᱟᱥᱮ ᱠᱚ ᱵᱮᱱᱟᱣ ᱠᱟᱫᱟ, ᱵᱟᱠᱷᱟᱱ ᱫᱚ ᱱᱚᱝᱠᱟ ᱜᱮ ᱢᱮᱱᱟᱜᱼᱟ ᱯᱟᱹᱦᱤᱞ ᱠᱷᱚᱱ ᱜᱮ᱾ ᱟᱨ ᱱᱚᱣᱟ ᱦᱚᱸ ᱱᱚᱝᱠᱟ ᱜᱮ ᱢᱮᱱᱟᱜ ᱠᱟᱫᱟ, ᱱᱚᱣᱟ ᱱᱚᱝᱠᱟ ᱜᱮ ᱛᱟᱦᱮᱸ ᱠᱟᱱᱟ ᱥᱮ? ᱦᱮᱸ᱾ ᱟᱨ ᱱᱚᱜᱼᱚᱭ ᱛᱟᱞᱮ ᱟᱞᱮᱭᱟᱜ ᱦᱳᱥᱴᱮᱞ, ᱟᱨ ᱱᱚᱜᱼᱚᱭ ᱛᱟᱞᱮ ᱟᱞᱮᱭᱟᱜ ᱠᱤᱪᱮᱱ, ᱠᱮᱱᱴᱤᱱ ᱛᱟᱞᱮ ᱱᱚᱰᱮ᱾ ᱱᱚᱰᱮ ᱜᱮ ᱫᱟᱠᱟ ᱠᱚᱞᱮ ᱡᱚᱢᱟ, ᱡᱚᱢ ᱵᱟᱲᱟᱭᱮᱫ ᱛᱟᱦᱮᱸᱱ, ᱱᱤᱛᱚᱜ ᱫᱚ ᱵᱟᱝᱟ᱾ ᱟᱨ ᱱᱚᱣᱟ ᱵᱷᱤᱛᱨᱤ ᱨᱮᱜᱮ ᱯᱮᱭᱟ ᱦᱳᱥᱴᱮᱞ ᱢᱮᱱᱟᱜᱼᱟ, ᱢᱤᱫᱴᱮᱡ ᱫᱚ ᱥᱨᱤ ᱥᱚᱫᱚᱱ ᱟᱨ ᱢᱤᱫᱴᱮᱡ ᱫᱚ, ᱟᱨ ᱢᱤᱫᱴᱮᱡ ᱫᱚ ᱜᱳᱭᱤᱝ ᱠᱟᱞᱮ, ᱟᱨ ᱢᱤᱫᱴᱮᱡ ᱫᱚ ᱦᱟᱯᱮ ᱵᱟᱝ ᱫᱤᱥᱟᱹ ᱦᱤᱡᱩᱜ ᱠᱟᱱᱟ ᱱᱤᱛᱚᱜ ᱫᱚ᱾ ᱛᱚ ᱯᱮᱭᱟ ᱦᱳᱥᱴᱮᱞ ᱢᱮᱱᱟᱜᱼᱟ, ᱛᱚ ᱯᱮᱭᱟ ᱦᱳᱥᱴᱮᱞ ᱨᱮᱱ ᱜᱤᱫᱽᱨᱟᱹ ᱱᱚᱰᱮ ᱜᱮᱠᱚ ᱫᱟᱠᱟ ᱠᱚ ᱡᱚᱢᱟ᱾ ᱛᱤᱱᱟᱹᱜ ᱞᱟᱴᱟ ᱪᱟᱵᱟ ᱟᱠᱟᱱᱟ, ᱵᱟᱠᱷᱟᱱ ᱫᱚ ᱟᱞᱮ ᱥᱟᱱᱛᱤᱱᱤᱠᱮᱛᱚᱱ ᱟᱹᱰᱤ ᱯᱷᱟᱨᱪᱟ ᱜᱮ, ᱟᱹᱰᱤ ᱯᱷᱟᱨᱪᱟ ᱜᱮ ᱛᱟᱦᱮᱱᱟ᱾ ᱟᱨ ᱱᱤᱛᱚᱜ ᱯᱩᱨᱟᱹ ᱫᱟᱨᱮ ᱛᱮ ᱯᱩᱨᱟᱹ ᱮᱥᱮᱫ ᱟᱠᱟᱱᱟ ᱦᱚᱨ ᱠᱚ, ᱱᱚᱝᱠᱟ ᱱᱚᱝᱨᱟ ᱟᱠᱟᱱᱟ, ᱵᱟᱠᱷᱟᱱ ᱫᱚ ᱟᱹᱰᱤ ᱯᱷᱟᱨᱪᱟ ᱜᱮ ᱛᱟᱦᱮᱱᱟ᱾ ᱯᱷᱟᱭᱱᱟᱞᱤ ᱦᱳᱥᱴᱮᱞ ᱵᱚᱞᱚ ᱟᱹᱰᱤ ᱫᱤᱱ ᱯᱚᱨᱮ᱾ ᱯᱩᱨᱟᱹ ᱞᱟᱴᱟ ᱪᱟᱵᱟ ᱟᱠᱟᱱᱟ, ᱯᱩᱨᱟᱹ ᱞᱟᱴᱟ ᱪᱟᱵᱟ ᱟᱠᱟᱱᱟ᱾ ᱟᱨ ᱟᱞᱮ ᱦᱳᱥᱴᱮᱞ ᱫᱚ ᱱᱚᱣᱟ ᱛᱟᱨᱟ, ᱢᱟᱱᱮ ᱟᱞᱮ ᱨᱩᱢ ᱫᱚ ᱱᱚᱛᱮ, ᱢᱮᱱ ᱵᱞᱚᱠ᱾ ᱱᱚᱣᱟ ᱛᱟᱞᱮ ᱟᱞᱮᱭᱟᱜ ᱨᱩᱢ᱾ ᱪᱟᱹᱵᱤ ᱢᱮᱱᱟᱜᱼᱟ? ᱱᱚᱰᱮ ᱢᱟᱲᱟᱝ ᱪᱟᱹᱵᱤ᱾ ᱟᱨ ᱱᱚᱛᱮ ᱨᱮ ᱟᱹᱰᱤ ᱜᱟᱱ ᱟᱨᱚ ᱢᱮᱱᱟᱜᱼᱟ᱾ ᱦᱟᱱᱛᱮ ᱫᱚ ᱠᱟᱞᱟ ᱵᱟᱜᱟᱱ ᱠᱚᱣᱟᱜ ᱨᱩᱢ ᱢᱮᱱᱟᱜᱼᱟ᱾ ᱱᱟᱛᱮ ᱯᱟᱹᱪᱷᱞᱟᱹ ᱫᱚ ᱥᱟᱸᱜᱮ ᱵᱷᱚᱵᱚᱱᱟ᱾ ᱛᱚ ᱦᱳᱭ ᱛᱚᱵᱮ ᱨᱩᱢ ᱞᱤᱧ ᱵᱚᱞᱚ ᱞᱮᱱ ᱜᱮ, ᱥᱟᱢᱟᱱ ᱠᱚ ᱪᱮᱫ ᱠᱚ ᱚᱰᱚᱠ ᱦᱩᱭᱩᱜᱼᱟ ᱚᱱᱟ ᱠᱚᱞᱤᱧ ᱚᱰᱚᱠᱟ, ᱤᱱᱟᱹ ᱯᱚᱨᱮ ᱟᱯᱮ ᱠᱚ ᱥᱟᱞᱟᱜ ᱤᱧ ᱜᱟᱞᱢᱟᱨᱟᱜ ᱠᱟᱱᱟ᱾ ᱟᱨᱮ ᱥᱟᱭᱠᱮᱞ ᱛᱤᱧ ᱛᱤᱱᱟᱹᱜ ᱱᱚᱝᱨᱟ ᱪᱟᱵᱟ ᱟᱠᱟᱱᱟ᱾ ᱚᱱᱟ ᱫᱚ ᱤᱧ ᱜᱮ ᱞᱟᱴᱟ ᱞᱮᱫ ᱛᱟᱦᱮᱱᱟ᱾ ᱦᱳᱥᱴᱮᱞ ᱠᱷᱚᱱ ᱥᱟᱢᱟᱱ ᱞᱤᱧ ᱩᱰᱩᱠ ᱠᱮᱫᱟ ᱤᱧ ᱟᱨ ᱤᱧ ᱜᱟᱛᱮ᱾ ᱱᱚᱜᱼᱚᱭ ᱵᱮᱜᱽ, ᱢᱤᱫᱴᱮᱱ ᱥᱟᱭᱠᱮᱞ ᱟᱨ ᱡᱚᱱᱚᱜ ᱟᱨ ᱵᱟᱞᱤᱥ ᱠᱚ, ᱥᱚᱛᱨᱚᱧᱡᱤ ᱠᱚ, ᱞᱮᱯᱴᱚᱯ ᱵᱮᱜᱽ, ᱚᱱᱟ ᱠᱤᱪᱷᱩ ᱥᱟᱢᱟᱱ ᱠᱚ ᱟᱡᱟᱜ᱾ ᱱᱤᱛᱚᱜ ᱫᱚ ᱵᱚᱱᱫᱚ ᱠᱟᱛᱮ ᱪᱟᱞᱟᱜ ᱦᱩᱭᱩᱜᱼᱟ᱾ ᱟᱨ ᱦᱟᱯᱮ ᱪᱮᱫ ᱞᱮᱠᱟ ᱠᱚ ᱟᱞᱟᱣ ᱟᱞᱮ ᱠᱟᱱᱟ ᱥᱮ ᱵᱟᱝᱟ ᱱᱚᱣᱟ ᱠᱚ ᱩᱰᱩᱠ ᱵᱟᱠᱷᱨᱟ ᱟᱹᱰᱤ ᱜᱟᱱ ᱥᱟᱢᱟᱱ, ᱵᱟᱠᱷᱟᱱ ᱠᱚ ᱢᱚᱱᱮᱭᱟ ᱡᱮ ᱱᱩᱠᱩ ᱫᱚ ᱯᱩᱨᱟᱹ ᱦᱳᱥᱴᱮᱞ ᱠᱚ ᱟᱲᱟᱜ ᱠᱟᱛᱮ ᱠᱚ ᱪᱟᱞᱟᱜ ᱠᱟᱱᱟ, ᱱᱳᱴᱤᱥ ᱵᱟᱝ ᱠᱟᱛᱮ᱾ ᱛᱚ ᱦᱟᱯᱮ ᱧᱮᱞ ᱦᱩᱭ ᱞᱮᱜᱮ ᱪᱮᱫ ᱠᱚ ᱞᱟᱹᱭᱮᱜᱼᱟ ᱪᱮᱫ ᱠᱚ ᱵᱟᱝᱟ᱾ ᱛᱚ ᱟᱨ ᱱᱚᱛᱮ ᱨᱤᱧ ᱜᱚᱜ ᱠᱟᱫᱟ᱾ ᱪᱚᱞᱚ ᱛᱚᱵᱮ ᱱᱚᱣᱟ ᱵᱚᱱ ᱜᱮᱴ ᱵᱚᱱ ᱞᱟᱜᱟᱣ ᱞᱮᱜᱮ᱾ ᱱᱤᱛᱚᱜ ᱪᱟᱞᱟᱜ ᱦᱩᱭᱩᱜ ᱠᱟᱱᱟ ᱚᱱᱛᱮ ᱨᱮ᱾ ᱚᱱᱟ ᱠᱚᱫᱚ ᱪᱮᱫ? ᱦᱮᱞᱳ, ᱦᱮᱸ, ᱚᱱᱟ ᱯᱩᱛᱷᱤ ᱵᱟᱪᱷᱚᱱᱮ ᱪᱟᱞᱟᱣ ᱠᱟᱱᱟᱭ᱾ ᱵᱟᱝ, ᱩᱰᱩᱠ ᱫᱚᱞᱤᱧ ᱦᱩᱭ ᱠᱚᱜᱼᱟ, ᱪᱟᱹᱵᱤ ᱦᱚᱸᱞᱤᱧ᱾ ᱟᱪᱪᱷᱟ, ᱴᱷᱤᱠ ᱟᱪᱷᱮ, ᱴᱷᱤᱠ ᱟᱪᱷᱮ, ᱦᱮᱸ, ᱦᱮᱸ᱾ ᱦᱮᱸ, ᱦᱮᱸ, ᱵᱮᱜᱽ ᱠᱚ ᱢᱮᱱᱟᱜ ᱜᱮᱭᱟ᱾ ᱴᱷᱤᱠ ᱜᱮᱭᱟ᱾ ᱦᱮᱸ, ᱦᱮᱸ᱾ ᱱᱚᱜᱼᱚᱭ ᱛᱚᱨᱟ ᱦᱳᱥᱴᱮᱞ ᱠᱷᱚᱱ ᱥᱟᱢᱟᱱ ᱠᱚ ᱩᱰᱩᱠ ᱦᱩᱭᱱᱟ᱾ ᱥᱟᱭᱠᱮᱞ ᱤᱧ ᱥᱟᱵ ᱟᱠᱟᱫᱟ᱾ ᱟᱨ ᱱᱚᱜᱼᱚᱭ ᱛᱚᱨᱟ ᱠᱮᱢᱯᱟᱥ ᱛᱟᱞᱮ᱾ ᱟᱨ ᱱᱚᱣᱟ ᱫᱚ ᱛᱟᱞᱮ ᱪᱤᱱᱟ ᱵᱷᱚᱵᱚᱱ ᱠᱟᱱᱟ᱾ ᱱᱚᱰᱮ ᱪᱟᱭᱱᱤᱡᱽ ᱠᱚ ᱚᱞᱚᱜᱼᱟ᱾ ᱟᱨ ᱟᱯᱮ ᱡᱟᱦᱟᱸᱭ ᱠᱚᱯᱮ ᱪᱟᱭᱱᱤᱡᱽ, ᱱᱚᱰᱮ ᱯᱮ ᱥᱮᱬᱟ ᱫᱟᱲᱮᱭᱟᱜᱼᱟ᱾ ᱟᱨ ᱱᱚᱛᱮ ᱜᱟᱛᱮ ᱠᱚ ᱪᱟᱞᱟᱜ ᱠᱟᱱᱟ ᱠᱚ ᱞᱟᱦᱟ ᱥᱮᱱ᱾ ᱪᱚᱞᱚ, ᱫᱚᱢᱮ ᱞᱟᱸᱜᱟ ᱜᱮ ᱵᱩᱡᱷᱟᱹᱜ ᱠᱟᱱᱟ᱾ ᱪᱟᱞᱟᱣ ᱮᱱ ᱜᱮ ᱱᱤᱛᱚᱜ ᱯᱷᱟᱨᱥᱴ ᱫᱟᱠᱟ ᱡᱚᱢ ᱦᱩᱭᱩᱜᱼᱟ, ᱤᱱᱟᱹ ᱯᱚᱨᱮ᱾ ᱟᱨ ᱦᱟᱱᱟ ᱦᱚᱨ ᱦᱟᱱᱛᱮ ᱪᱟᱞᱟᱣ ᱟᱠᱟᱱ ᱫᱚ ᱚᱱᱛᱮ ᱫᱚ ᱦᱤᱱᱫᱤ ᱵᱷᱚᱵᱚᱱ ᱢᱮᱱᱟᱜᱼᱟ, ᱱᱚᱛᱮ ᱠᱷᱚᱱ ᱞᱮ ᱩᱰᱩᱠᱚᱜᱼᱟ᱾ ᱟᱨ ᱱᱚᱰᱮ ᱥᱟᱭᱠᱮᱞ ᱠᱤᱱ ᱨᱟᱠᱟᱵᱮᱜᱼᱟ᱾